ᱦᱮᱸ ᱢᱟᱢᱩ, ᱮᱸᱰᱮᱠᱷᱟᱱ ᱟᱢᱟᱜ ᱡᱤᱣᱤ ᱡᱟᱹᱛᱤ ᱞᱟᱹᱭ ᱛᱟᱢ ᱥᱮ᱾ ᱡᱟᱹᱛᱤ ᱢᱟ ᱟᱫᱚ ᱥᱟᱱᱛᱟᱞ᱾ क्या बात है सर, क्या बात है सर। ᱟᱨ ᱡᱤᱣᱤ ᱨᱮᱭᱟᱜ ᱨᱤᱯᱳᱨᱴ ᱢᱟ ᱱᱚᱜᱼᱚᱭ ᱛᱤᱧ ᱰᱚᱠᱴᱚᱨ ᱮ ᱮᱢ ᱟᱠᱟᱣᱫᱤᱧ᱾ ᱰᱚᱠᱴᱚᱨ ᱯᱚᱸᱫᱟ, 1 ᱱᱟᱢᱵᱟᱨ ᱤᱧ ᱵᱩᱡᱷᱟᱹᱣ ᱠᱮᱫᱟ, 2 ᱱᱟᱢᱵᱟᱨ ᱤᱧ ᱵᱩᱡᱷᱟᱹᱣ ᱠᱮᱫᱟ᱾ 3 ᱱᱟᱢᱵᱟᱨ ᱨᱮ ᱪᱮᱫ ᱠᱟᱱᱟ ᱢᱟᱢᱩ? 3 ᱱᱟᱢᱵᱟᱨ ᱨᱮ ᱵᱟᱹᱧ ᱵᱩᱡᱷᱟᱹᱣ ᱞᱮᱫᱟ, ᱪᱮᱫ ᱠᱟᱱᱟ ᱱᱚᱣᱟ? 4 ᱱᱟᱢᱵᱟᱨ ᱨᱮ ᱵᱩᱡᱷᱟᱹᱣ ᱠᱮᱫᱟ, ᱞᱮᱠᱤᱱ ᱱᱚᱣᱟ 3 ᱱᱟᱢᱵᱟᱨ ᱨᱮ ᱞᱟᱹᱞᱟᱹᱭ ᱦᱩᱭᱩᱜ ᱛᱟᱢᱟ᱾ ᱤᱧ ᱠᱷᱩᱫ ᱵᱟᱹᱧ ᱵᱩᱡᱷᱟᱹᱣ ᱫᱟ ᱵᱷᱟᱜᱽᱱᱟᱹ, ᱰᱚᱠᱴᱚᱨᱟᱜ ᱚᱞ ᱟᱢᱮᱢ ᱧᱮᱞ ᱩᱨᱩᱢᱮᱫ ᱜᱮᱭᱟ? ᱵᱟᱝ, ᱰᱚᱠᱴᱚᱨᱟᱜ ᱢᱟᱢᱟ ᱫᱚ ᱵᱟᱝ ᱩᱨᱩᱢᱚᱜᱼᱟ᱾ ᱚᱠᱟ ᱞᱮᱠᱟ ᱵᱩᱲᱩᱵᱟᱠ ᱮ ᱵᱮᱱᱟᱣ ᱠᱤᱫᱤᱧᱟ, ᱵᱷᱮᱲᱟ ᱪᱩᱫᱤ᱾ ᱚᱠᱚᱭᱴᱟᱜ ᱫᱚ ᱵᱟᱭ ᱧᱮᱞ ᱩᱨᱩᱢᱟ, ᱚᱱᱟ ᱫᱚ ᱰᱚᱠᱴᱚᱨ ᱚᱞ ᱵᱟᱭ ᱧᱮᱞ ᱩᱨᱩᱢᱟ᱾ ᱫᱤᱫᱤ, ᱢᱟ ᱮᱸᱰᱮᱠᱷᱟᱱ ᱛᱟᱲᱟᱢ ᱫᱟ, ᱦᱳᱭ᱾ ᱵᱟᱝ, ᱵᱟᱝ, ᱟᱞᱚᱢ ᱪᱟᱞᱟᱜᱼᱟ, ᱪᱟ ᱵᱤᱥᱠᱩᱴ ᱠᱚ ᱡᱚᱢ ᱛᱟᱨᱟ ᱞᱮ᱾ ᱟᱫᱚ ᱤᱧ ᱦᱚᱸ ᱚᱠᱟᱨᱤᱧ ᱪᱟᱞᱟᱜ ᱠᱟᱱᱟ, ᱫᱤᱥᱟᱹᱣᱟᱢ ᱠᱟᱱ ᱛᱟᱦᱮᱱ᱾ ᱫᱮᱱ, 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 ᱟᱹᱜᱩ ᱜᱚᱫ ᱢᱮ, ᱟᱹᱜᱩ ᱜᱚᱫ ᱢᱮ᱾ Biscuit, biscuit. ᱟᱢᱮᱢ ᱦᱤᱡᱩᱜᱼᱟ ᱥᱮ ᱢᱟᱢᱩ? ᱟᱢᱟᱜ ᱥᱟᱸᱫᱮᱥ ᱟᱥᱨᱟ ᱨᱮᱫᱚ ᱵᱟᱹᱧ ᱛᱟᱦᱮᱱᱟ᱾ ᱚᱲᱟᱜ ᱥᱮᱫ ᱠᱷᱚᱱ ᱡᱟᱦᱟᱱᱟᱜ ᱠᱚ ᱩᱰᱩᱠᱟ, ᱚᱱᱟ ᱟᱥᱨᱟ ᱨᱮᱜᱤᱧ ᱛᱟᱦᱮᱱᱟ ᱤᱧ ᱫᱚ᱾ समझ रहे हो? समझ रहे हो आप? समझ रहे हो ना? ᱟᱦᱟᱸ, ᱚᱱᱠᱟ ᱟᱞᱚᱢ ᱨᱚᱲᱟ᱾ ᱫᱤᱫᱤ, ᱱᱚᱝᱠᱟ ᱫᱚ ᱟᱞᱚᱢ ᱢᱮᱛᱟᱣᱟᱭᱟ, ᱱᱩᱭ ᱫᱚ ᱦᱟᱲᱟᱢᱚᱜ ᱠᱟᱱᱟ, ᱚᱱᱟ ᱯᱟᱸᱠ ᱛᱮ ᱱᱚᱝᱠᱟ ᱫᱚ ᱨᱚᱲ ᱮᱫᱟ᱾ ᱫᱩ, ᱟᱢ ᱫᱚ ᱫᱟᱠᱟ ᱠᱚ ᱵᱮᱵᱚᱥᱛᱷᱟ ᱟᱹᱞᱤᱧ ᱢᱮ ᱫᱩ᱾ ᱫᱟᱠᱟ ᱫᱩᱧ ᱪᱚᱸᱫᱟ ᱟᱠᱟᱫ ᱜᱮ ᱤᱱᱰᱟᱠᱥᱚᱱ ᱨᱮ᱾ ᱟᱪᱪᱷᱟ, ᱤᱱᱰᱟᱠᱥᱚᱱ ᱨᱮ, ᱚᱱᱟ ᱞᱮᱱ ᱛᱮᱠᱚ ᱫᱟᱠᱟ ᱚᱱᱟ ᱨᱮ? प्यारी समझ गई। ᱦᱮᱸ, ᱦᱮᱸ, ᱚᱱᱟ ᱨᱮᱜᱮ᱾ ᱢᱟ ᱟᱵᱮᱱ ᱫᱚ ᱪᱟᱭ ᱜᱮ ᱧᱩ ᱦᱟᱛᱟᱲ ᱵᱮᱱ, ᱤᱧᱤᱧ ᱧᱮᱞᱮᱫ ᱠᱟᱱᱟ ᱫᱟᱠᱟ ᱫᱚ᱾ ठीक है। ᱢᱟᱢᱤ ᱫᱚ ᱛᱤᱥᱮᱢ ᱟᱹᱜᱩᱭᱮᱫᱮᱭᱟ? ᱮᱱᱮᱡ ᱥᱟᱱᱟᱭᱮᱫᱤᱧᱟ ᱯᱞᱟᱨ ᱮᱱᱛᱮ᱾ ᱵᱷᱟᱜᱽᱱᱟ, ᱢᱟᱢᱤ ᱢᱟ ᱨᱳᱡᱽ ᱦᱤᱞᱳᱜ ᱢᱤᱛᱟᱹᱧ ᱠᱟᱱ, "ᱤᱫᱤᱭᱤᱧ ᱢᱮ ᱟᱯᱮ ᱚᱲᱟᱜ, ᱤᱫᱤᱭᱤᱧ ᱢᱮ ᱟᱯᱮ ᱚᱲᱟᱜ᱾" ᱟᱫᱚ ᱤᱧᱤᱧ ᱥᱚᱪ ᱮᱫᱟ᱾ ᱪᱮᱫ ᱫᱚᱢ ᱥᱚᱪ ᱮᱫᱟ? ᱟᱹᱜᱩᱭᱮᱢ ᱥᱮ, ᱟᱫᱚ ᱤᱱᱟᱹᱜ ᱵᱮᱥᱤ ᱞᱟᱹᱭᱟᱢ ᱠᱟᱱᱟ᱾ ᱵᱷᱟᱜᱽᱱᱟ, ᱤᱧ ᱫᱚ ᱱᱚᱣᱟᱧ ᱥᱚᱪ ᱮᱫᱟ, ᱢᱤᱫᱴᱮᱡ ᱰᱷᱟᱹᱞᱟᱹᱭ ᱚᱲᱟᱜ ᱤᱧ ᱵᱮᱱᱟᱣ ᱞᱟᱦᱟᱭᱟ, ᱚᱱᱟ ᱵᱟᱫ ᱢᱤᱫᱴᱮᱡ ᱢᱚᱴᱚᱨ ᱥᱟᱭᱠᱮᱞ ᱤᱧ ᱦᱟᱛᱟᱣᱟ, ᱛᱟᱵ ᱤᱧ ᱵᱟᱯᱞᱟᱜᱼᱟ᱾ क्या बात है सर, क्या बात है सर, क्या बात, ये बात है। ᱥᱟᱱᱟᱢ ᱠᱚᱲᱟᱣᱟᱜ ᱠᱩᱠᱢᱩ ᱛᱟᱦᱮᱱ ᱠᱟᱱᱟ ᱵᱷᱟᱜᱽᱱᱟ, ᱵᱟᱯᱞᱟ ᱠᱟᱛᱮ ᱢᱤᱫᱴᱮᱡ ᱢᱚᱴᱚᱨ ᱥᱟᱭᱠᱮᱞ ᱛᱟᱦᱮᱱ ᱪᱟᱹᱦᱤ ᱦᱤᱡᱩᱜ ᱪᱟᱞᱟᱜ ᱞᱟᱹᱜᱤᱫ᱾ ᱢᱟᱢᱩ, ᱞᱮᱱ ᱢᱟ ᱠᱟᱴᱟᱣ ᱮᱱ᱾ ᱦᱟᱸ? ᱞᱮᱱ ᱠᱟᱴᱟᱣ ᱮᱱᱟ? ᱱᱮ ᱵᱷᱟᱜᱽᱱᱟ, ᱱᱚᱣᱟ ᱥᱟᱵ ᱢᱮ᱾ ᱫᱮᱱ ᱫᱤ, ᱴᱮᱸᱜᱚᱡ ᱩᱰᱩᱠ ᱢᱮ, ᱱᱤᱛᱚᱜ ᱤᱧᱟᱹᱜ ᱫᱤᱢᱟᱜᱽ ᱤᱧ ᱞᱟᱜᱟᱣᱟ᱾ ᱮ, ᱱᱤᱛᱚᱜ ᱫᱚ ᱪᱮᱫ ᱦᱟᱸᱜ ᱪᱤᱠᱟᱹᱜᱼᱟ? ᱟᱵᱮᱱ ᱡᱟᱦᱟᱸ ᱵᱮᱱ ᱥᱚᱪ ᱮᱫᱟ, ᱚᱱᱟ ᱜᱮ ᱱᱤᱛᱚᱜ ᱫᱚ ᱪᱤᱠᱟᱹᱜᱼᱟ᱾ ᱟᱞᱚᱢ ᱟᱜᱮ, ᱡᱟᱦᱟᱸᱭ ᱞᱮᱱᱮ ᱠᱟᱴᱟᱣ ᱠᱷᱟᱡ, ᱩᱱᱤ ᱫᱚ ᱠᱷᱟᱡ ᱡᱮᱞ ᱨᱮᱠᱚ ᱟᱫᱮᱨ ᱠᱟᱢᱟ᱾ ᱫᱤᱫᱤ, ᱟᱢ ᱴᱮᱱᱥᱚᱱ ᱟᱞᱚᱢ ᱦᱟᱛᱟᱣᱟ, ᱦᱤᱡᱩᱜ ᱠᱟᱹᱱᱟᱹᱧ ᱦᱟᱸᱜ᱾